ᱡᱚᱦᱟᱨ ᱜᱮ ᱜᱟᱛᱮ ᱠᱚ, ᱵᱤᱨ ᱵᱩᱨᱩ ᱨᱮᱱᱟᱜ ᱥᱚᱸᱫᱷᱟᱲ ᱥᱚ ᱟᱨ ᱛᱩᱢᱫᱟᱜ ᱴᱟᱢᱟᱠ ᱨᱮᱱᱟᱜ ᱥᱟᱰᱮ ᱟᱨ ᱟᱹᱫᱤᱵᱟᱹᱥᱤ ᱥᱚᱝᱥᱠᱨᱤᱛᱤ ᱨᱮᱱᱟᱜ ᱥᱟᱫᱜᱤ, ᱱᱚᱣᱟ ᱨᱟᱝ ᱛᱮᱜᱮ ᱥᱟᱡᱟᱣ ᱠᱟᱱᱟ ᱟᱵᱚᱣᱟᱜ ᱥᱟᱱᱛᱟᱞ ᱥᱚᱢᱟᱡᱽ ᱫᱚ᱾ ᱜᱟᱛᱮ ᱠᱚ, ᱟᱵᱚᱣᱟᱜ ᱥᱟᱱᱛᱟᱞ ᱥᱚᱢᱟᱡᱽ ᱫᱚ ᱮᱱᱮᱡ ᱥᱮᱨᱮᱧ ᱟᱨ ᱠᱟᱹᱦᱱᱤ ᱞᱟᱹᱜᱤᱫ ᱟᱵᱚᱣᱟᱜ ᱥᱚᱢᱟᱡᱽ ᱫᱚᱠᱚ ᱵᱟᱲᱟᱭᱟ᱾ ᱞᱮᱠᱤᱱ ᱛᱤᱦᱤᱧ ᱱᱚᱣᱟ ᱠᱟᱹᱦᱱᱤ ᱫᱚ ᱥᱤᱨᱤᱯ ᱟᱵᱚᱣᱟᱜ ᱟᱛᱳ ᱨᱮᱱᱟᱜ ᱠᱩᱞᱦᱤ ᱢᱩᱪᱟᱹᱫ ᱦᱟᱹᱵᱤᱡ ᱫᱚ ᱵᱟᱝ, ᱱᱚᱣᱟ ᱫᱚ ᱵᱟᱲᱟ ᱯᱟᱨᱫᱟ ᱨᱮᱦᱚᱸ ᱦᱮᱡ ᱪᱩᱠᱟᱹᱣ ᱠᱟᱱᱟ᱾ ᱜᱟᱛᱮ ᱠᱚ, ᱟᱹᱰᱤ ᱡᱚᱞᱫᱤ ᱟᱵᱚᱣᱟᱜ ᱥᱟᱱᱛᱷᱟᱞᱤ ᱤᱱᱰᱟᱥᱴᱨᱤ ᱨᱮ ᱟᱨ ᱢᱤᱫᱴᱮᱱ ᱱᱟᱣᱟ ᱥᱟᱱᱛᱷᱟᱞᱤ ᱯᱷᱤᱞᱢ ᱦᱤᱡᱩᱜ ᱠᱟᱱᱟ᱾ ᱜᱟᱛᱮ ᱠᱚ, ᱥᱟᱱᱛᱷᱟᱞᱤ ᱯᱷᱤᱞᱢ ᱫᱚ ᱟᱵᱚᱣᱟᱜ ᱟᱯᱱᱟᱨᱟᱜ ᱠᱟᱹᱦᱱᱤ ᱛᱟᱦᱮᱱ ᱠᱟᱱᱟ ᱱᱚᱣᱟ ᱨᱮᱫᱚ, ᱚᱱᱟᱛᱮ ᱧᱮᱞ ᱨᱮᱱᱟᱜ ᱠᱩᱪ ᱟᱞᱟᱜᱽ ᱜᱮ ᱢᱟᱡᱟ ᱢᱮᱱᱟᱜᱼᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱚᱱᱟ ᱥᱟᱱᱛᱷᱟᱞᱤ ᱯᱷᱤᱞᱢ ᱨᱮᱱᱟᱜ ᱧᱩᱛᱩᱢ ᱫᱚ ᱪᱮᱫ ᱠᱟᱱᱟ ᱟᱨ ᱚᱱᱟᱨᱮ ᱚᱠᱚᱭ ᱚᱠᱚᱭ ᱦᱤᱨᱳ ᱦᱤᱨᱳᱭᱤᱱ ᱢᱮᱱᱟᱜ ᱠᱚᱣᱟ, ᱚᱠᱚᱭ ᱵᱷᱤᱞᱮᱱ ᱢᱮᱱᱟᱜ ᱠᱚᱣᱟ ᱟᱨ ᱱᱚᱣᱟ ᱯᱷᱤᱞᱢ ᱟᱵᱚ ᱚᱠᱟ ᱨᱮᱵᱚᱱ ᱧᱮᱞ ᱧᱟᱢᱟ, ᱥᱤᱱᱮᱢᱟ ᱦᱚᱞ ᱨᱮ ᱥᱮ ᱤᱭᱩᱴᱤᱭᱩᱵ ᱨᱮ, ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱡᱚᱲᱟᱣ ᱟᱯᱮ ᱛᱟᱦᱮᱱ ᱛᱟᱵᱚᱱᱟ᱾ ᱜᱟᱛᱮ ᱠᱚ, ᱱᱚᱣᱟ ᱯᱷᱤᱞᱢ ᱨᱮᱱᱟᱜ ᱧᱩᱛᱩᱢ ᱫᱚ ᱠᱟᱱᱟ ᱥᱟᱨᱟ ᱥᱮᱸᱜᱮᱞ ᱟᱨ ᱱᱚᱣᱟ ᱨᱮ ᱟᱵᱚ ᱦᱤᱨᱳᱭᱤᱱ ᱠᱮ ᱨᱩᱯ ᱨᱮᱵᱚᱱ ᱧᱮᱞᱮᱭᱟ ᱥᱮᱯᱷᱟᱞᱤ ᱦᱮᱢᱵᱨᱚᱢ᱾ ᱜᱟᱛᱮ ᱠᱚ, ᱦᱤᱨᱳ ᱚᱠᱚᱭ ᱛᱟᱦᱮᱱᱟ ᱱᱚᱣᱟ ᱫᱚ ᱱᱤᱛ ᱦᱟᱹᱵᱤᱡ ᱛᱮ ᱟᱱᱟᱣᱩᱱᱥᱢᱮᱱᱴ ᱨᱮ ᱵᱟᱝ ᱦᱮᱡ ᱟᱠᱟᱱᱟ ᱟᱨ ᱱᱚᱣᱟ ᱫᱚ ᱯᱟᱛᱟ ᱟᱵᱚ ᱴᱷᱮᱱ ᱵᱟᱹᱱᱩᱜᱼᱟ᱾ ᱞᱮᱠᱤᱱ ᱯᱷᱟᱭᱱᱟᱞ ᱱᱚᱣᱟ ᱯᱟᱛᱟ ᱫᱚ ᱪᱟᱞᱟᱣ ᱪᱩᱠᱟᱹᱣ ᱠᱟᱱᱟ ᱠᱤ ᱱᱚᱣᱟ ᱨᱮ ᱦᱤᱨᱳᱭᱤᱱ ᱠᱮ ᱨᱩᱯ ᱨᱮ ᱟᱵᱚ ᱫᱚ ᱥᱮᱯᱷᱟᱞᱤ ᱦᱮᱢᱵᱨᱚᱢ ᱵᱚᱱ ᱧᱮᱞ ᱧᱟᱢᱮᱭᱟ᱾ ᱜᱟᱛᱮ ᱠᱚ, ᱱᱚᱣᱟ ᱯᱷᱤᱞᱢ ᱫᱚ ᱥᱤᱨᱯ ᱢᱤᱫᱴᱮᱡ ᱯᱷᱤᱞᱢ ᱨᱮᱱᱟᱜ ᱠᱟᱹᱦᱱᱤ ᱫᱚ ᱵᱟᱝ, ᱟᱵᱚᱣᱟᱜ ᱥᱚᱢᱟᱡᱽ ᱠᱷᱚᱱ ᱡᱩᱲᱟ ᱦᱩᱣᱟ ᱠᱟᱹᱦᱱᱤ ᱢᱮᱱᱟᱜᱼᱟ᱾ ᱱᱚᱣᱟ ᱠᱟᱹᱦᱱᱤ ᱨᱮ ᱥᱮ ᱱᱚᱣᱟ ᱯᱷᱤᱞᱢ ᱨᱮ ᱟᱵᱚ ᱵᱚᱱ ᱧᱮᱞ ᱧᱟᱢᱟ ᱢᱤᱫᱴᱮᱡ ᱟᱢ ᱤᱱᱥᱟᱱ ᱟᱭᱟᱜ ᱞᱟᱭᱤᱯᱷ ᱨᱮᱱᱟᱜ ᱡᱟᱦᱟᱸ ᱡᱤᱢᱢᱮᱣᱟᱨᱤ, ᱟᱵᱚᱣᱟᱜ ᱥᱚᱢᱟᱡᱽ ᱨᱮᱱᱟᱜ ᱡᱮ ᱞᱟᱲᱟᱭ ᱟᱨ ᱟᱭᱢᱟ ᱜᱟᱱ ᱩᱱᱤ ᱪᱮᱫ ᱞᱮᱠᱟᱛᱮ ᱯᱷᱮᱥ ᱠᱟᱛᱮ ᱞᱟᱦᱟ ᱥᱮᱫ ᱮ ᱵᱟᱲᱦᱟᱜ ᱠᱟᱱᱟ, ᱱᱚᱣᱟ ᱯᱷᱤᱞᱢ ᱨᱮ ᱟᱵᱚ ᱵᱚᱱ ᱧᱮᱞ ᱧᱟᱢᱟ᱾ ᱜᱟᱛᱮ ᱠᱚ, ᱵᱟᱹᱭ ᱵᱟᱹᱭ ᱛᱮ ᱥᱟᱱᱛᱷᱟᱞᱤ ᱤᱱᱰᱟᱥᱴᱨᱤ ᱫᱚ ᱞᱟᱦᱟ ᱤᱫᱤᱜ ᱠᱟᱱᱟ᱾ ᱠᱚᱢ ᱵᱟᱡᱮᱴ, ᱠᱚᱢ ᱥᱚᱝᱥᱟᱫᱷᱚᱱ, ᱞᱮᱠᱤᱱ ᱡᱟᱦᱟᱸ ᱠᱟᱞᱟᱠᱟᱨ ᱢᱮᱱᱟᱜ ᱠᱚ ᱩᱱᱠᱩᱣᱟᱜ ᱡᱩᱱᱩᱱ ᱟᱹᱰᱤ ᱢᱟᱨᱟᱝ ᱢᱮᱱᱟᱜ ᱛᱟᱠᱚᱣᱟ᱾ ᱫᱤᱱ ᱨᱟᱛ ᱢᱮᱦᱱᱚᱛ ᱠᱟᱛᱮ ᱰᱟᱭᱨᱮᱠᱴᱚᱨ, ᱠᱟᱞᱟᱠᱟᱨ ᱟᱨ ᱯᱩᱨᱤ ᱴᱤᱢ ᱱᱚᱝᱠᱟ ᱠᱚ ᱢᱮᱦᱱᱚᱛ ᱫᱟ ᱟᱨ ᱢᱤᱫᱴᱮᱱ ᱚᱱᱠᱟᱱᱟᱜ ᱯᱷᱤᱞᱢ ᱵᱮᱱᱟᱣ ᱨᱮᱱᱟᱜ ᱠᱚ ᱠᱳᱥᱤᱥ ᱫᱟ ᱡᱟᱦᱟᱸ ᱫᱚ ᱫᱤᱞ ᱠᱚ ᱪᱷᱩ ᱡᱟᱭ᱾ ᱱᱚᱣᱟ ᱯᱷᱤᱞᱢ ᱫᱚ ᱥᱤᱨᱯ ᱢᱤᱫᱴᱮᱡ ᱢᱚᱱᱳᱨᱚᱧᱡᱚᱱ ᱞᱟᱹᱜᱤᱫ ᱫᱚ ᱵᱟᱝ, ᱟᱵᱚᱣᱟᱜ ᱥᱚᱢᱟᱡᱽ ᱞᱟᱹᱜᱤᱫ, ᱟᱵᱚᱨᱮᱱ ᱥᱚᱢᱟᱡᱽ ᱨᱮᱱ ᱭᱩᱣᱟ ᱯᱤᱲᱦᱤ ᱞᱟᱹᱜᱤᱫ ᱢᱤᱫᱴᱮᱡ ᱢᱮᱥᱮᱡᱽ ᱦᱚᱸ ᱢᱮᱱᱟᱜᱼᱟ᱾ ᱱᱚᱣᱟ ᱯᱷᱤᱞᱢ ᱨᱮ ᱟᱵᱚᱭ ᱫᱤᱥᱟᱹ ᱟᱵᱚᱱ ᱠᱟᱱᱟ ᱠᱤ ᱟᱵᱚᱣᱟᱜ ᱥᱚᱝᱥᱠᱨᱤᱛᱤ ᱜᱮ ᱟᱵᱚᱣᱟᱜ ᱯᱮᱦᱪᱟᱱ ᱠᱟᱱᱟ᱾ ᱟᱜᱟᱨ ᱛᱤᱦᱤᱧ ᱟᱵᱚᱣᱟᱜ ᱥᱚᱝᱥᱠᱨᱤᱛᱤ ᱟᱵᱚ ᱵᱟᱧᱪᱟᱣ ᱠᱟᱛᱮ ᱵᱚᱱ ᱫᱚᱦᱚᱭᱟ, ᱛᱚ ᱦᱤᱡᱩᱜ ᱠᱟᱱ ᱟᱵᱚᱨᱮᱱ ᱡᱟᱦᱟᱸ ᱯᱤᱲᱦᱤ ᱢᱮᱱᱟᱜ ᱠᱚᱣᱟ, ᱟᱵᱚᱨᱮᱱ ᱡᱟᱦᱟᱸ ᱡᱮᱱᱟᱨᱮᱥᱚᱱ ᱢᱮᱱᱟᱜ ᱠᱚᱣᱟ, ᱩᱱᱠᱩ ᱠᱚ ᱵᱩᱡᱷᱟᱹᱣ ᱫᱟᱲᱮᱭᱟᱜᱼᱟ ᱠᱤ ᱟᱞᱮᱭᱟᱜ ᱡᱟᱦᱟᱸ ᱥᱚᱝᱥᱠᱨᱤᱛᱤ ᱢᱮᱱᱟᱜᱼᱟ ᱚᱱᱟ ᱪᱮᱫ ᱞᱮᱠᱟ ᱢᱮᱱᱟᱜ ᱛᱟᱞᱮᱭᱟ, ᱟᱞᱮᱭᱟᱜ ᱯᱚᱨᱚᱢᱯᱚᱨᱟ ᱡᱟᱦᱟᱸ ᱢᱮᱱᱟᱜᱼᱟ ᱚᱱᱟ ᱪᱮᱫ ᱞᱮᱠᱟ ᱢᱮᱱᱟᱜ ᱛᱟᱞᱮᱭᱟ᱾ ᱟᱨ ᱱᱚᱣᱟ ᱠᱚ ᱟᱵᱚ ᱵᱟᱧᱪᱟᱣ ᱠᱟᱛᱮ ᱵᱚᱱ ᱫᱚᱦᱚᱭᱟ ᱟᱵᱚᱣᱟᱜ ᱯᱷᱤᱞᱢ ᱠᱮ ᱡᱟᱹᱨᱤᱭᱟ, ᱟᱵᱚᱣᱟᱜ ᱠᱚ ᱵᱷᱤᱰᱤᱭᱳ ᱮᱞᱵᱟᱢ ᱠᱮ ᱡᱟᱹᱨᱤᱭᱮ ᱟᱭᱢᱟ ᱜᱟᱱ ᱥᱳᱨᱥᱮᱥ ᱢᱮᱱᱟᱜᱼᱟ, ᱡᱟᱦᱟᱸᱛᱮ ᱟᱵᱚ ᱵᱚᱱ ᱵᱟᱧᱪᱟᱣ ᱠᱟᱛᱮ ᱵᱚᱱ ᱫᱚᱦᱚ ᱫᱟᱲᱮᱭᱟᱜᱼᱟ ᱟᱨ ᱟᱵᱚᱣᱟᱜ ᱥᱟᱱᱛᱷᱟᱞᱤ ᱤᱱᱰᱟᱥᱴᱨᱤ ᱦᱚᱸ ᱞᱟᱦᱟ ᱥᱮᱫ ᱵᱚᱱ ᱵᱟᱲᱦᱟᱣ ᱫᱟᱲᱮᱭᱟᱜᱼᱟ ᱟᱨ ᱟᱵᱚ ᱦᱤᱡᱩᱜ ᱠᱟᱱ ᱴᱟᱭᱤᱢ ᱨᱮ ᱟᱵᱚᱨᱮᱱ ᱡᱮᱱᱟᱨᱮᱥᱚᱱ ᱱᱚᱣᱟ ᱵᱚᱱ ᱩᱫᱩᱜ ᱫᱟᱲᱮᱭᱟᱠᱚᱣᱟ ᱠᱤ ᱟᱵᱚᱣᱟᱜ ᱥᱚᱝᱥᱠᱨᱤᱛᱤ ᱯᱚᱨᱚᱢᱯᱚᱨᱟ ᱟᱹᱠᱷᱤᱨ ᱪᱮᱫ ᱞᱮᱠᱟ ᱢᱮᱱᱟᱜ ᱛᱟᱵᱚᱱᱟ ᱟᱵᱚᱣᱟᱜ ᱥᱚᱝᱥᱠᱨᱤᱛᱤ᱾ ᱥᱟᱱᱛᱷᱟᱞᱤ ᱯᱷᱤᱞᱢ ᱤᱱᱰᱟᱥᱴᱨᱤ ᱨᱮᱱ ᱠᱟᱞᱟᱠᱟᱨ ᱫᱚ ᱵᱤᱱᱟ ᱠᱤᱥᱤ ᱵᱟᱲᱟ ᱥᱟᱯᱳᱨᱴ ᱛᱮ ᱩᱱᱠᱩ ᱫᱚ ᱟᱠᱚᱣᱟᱜ ᱮᱠᱴᱤᱝ ᱠᱮ ᱵᱚᱫᱚᱞᱚᱛ ᱥᱟᱱᱛᱷᱟᱞᱤ ᱚᱰᱤᱭᱮᱱᱥ ᱟᱜ ᱢᱚᱱᱮ ᱨᱮ ᱡᱟᱭᱜᱟ ᱠᱚ ᱵᱮᱱᱟᱣ ᱮᱫᱟ᱾ ᱟᱨ ᱩᱱᱠᱩ ᱱᱚᱣᱟ ᱞᱟᱹᱜᱤᱫ ᱠᱚ ᱢᱮᱦᱱᱚᱛ ᱫᱟ ᱠᱤ ᱦᱤᱡᱩᱜ ᱠᱟᱱ ᱴᱟᱭᱤᱢ ᱨᱮ ᱟᱵᱚᱣᱟᱜ ᱡᱟᱦᱟᱸ ᱥᱟᱱᱛᱷᱟᱞᱤ ᱯᱷᱤᱞᱢ ᱢᱮᱱᱟᱜᱼᱟ, ᱫᱮᱥ ᱨᱮᱱᱟᱜ ᱦᱟᱨᱮᱠ ᱠᱚᱱᱟ ᱨᱮᱠᱚ ᱧᱮᱞ ᱢᱟ᱾ ᱜᱟᱛᱮ ᱠᱚ, ᱛᱤᱦᱤᱧ ᱟᱵᱚ ᱵᱷᱟᱨᱚᱛ ᱫᱤᱥᱚᱢ ᱨᱮᱱᱟᱜ ᱠᱩᱪ ᱨᱟᱡᱽ ᱨᱮᱜᱮ ᱟᱵᱚᱣᱟᱜ ᱥᱟᱱᱛᱷᱟᱞᱤ ᱯᱷᱤᱞᱢ ᱠᱚ ᱧᱮᱞ ᱮᱫᱟ᱾ ᱠᱟᱨᱚᱱ ᱚᱱᱟ ᱫᱚ ᱢᱮᱱᱟᱜᱼᱟ ᱞᱮᱝᱜᱩᱭᱮᱡᱽ ᱯᱨᱚᱵᱞᱮᱢ᱾ ᱪᱮᱫᱟᱜ ᱥᱮ ᱟᱵᱚᱣᱟᱜ ᱥᱟᱱᱛᱷᱟᱞᱤ ᱯᱷᱤᱞᱢ ᱨᱮᱫᱚ ᱥᱤᱨᱤᱯ ᱟᱨ ᱥᱤᱨᱤᱯ ᱢᱤᱫᱴᱮᱡ ᱞᱮᱝᱜᱩᱭᱮᱡᱽ ᱜᱮ ᱛᱟᱦᱮᱱ ᱠᱟᱱᱟ, ᱟᱨ ᱚᱱᱟ ᱫᱚ ᱦᱩᱭᱩᱜ ᱠᱟᱱᱟ ᱥᱟᱱᱛᱷᱟᱞᱤ᱾ ᱜᱟᱛᱮ ᱠᱚ, ᱦᱤᱡᱩᱜ ᱠᱟᱱ ᱴᱟᱭᱤᱢ ᱨᱮ ᱟᱜᱟᱨ ᱟᱵᱚᱣᱟᱜ ᱯᱷᱤᱞᱢ ᱵᱮᱥ ᱛᱮ ᱵᱮᱱᱟᱣ ᱮᱱᱟ, ᱢᱮᱱᱠᱷᱟᱱ ᱟᱵᱚᱨᱮᱱ ᱠᱟᱞᱟᱠᱟᱨ ᱡᱮᱞᱮᱠᱟ ᱱᱤᱛ ᱠᱚ ᱢᱮᱦᱱᱚᱛ ᱫᱟ, ᱚᱱᱟ ᱦᱤᱥᱟᱹᱵ ᱛᱮ ᱦᱤᱡᱩᱜ ᱠᱟᱱ ᱴᱟᱭᱤᱢ ᱨᱮ ᱥᱟᱱᱛᱷᱟᱞᱤ ᱤᱱᱰᱟᱥᱴᱨᱤ ᱨᱮᱱᱟᱜ ᱯᱷᱤᱭᱩᱪᱟᱨ ᱫᱚ ᱟᱹᱰᱤ ᱵᱨᱟᱭᱤᱴ ᱢᱮᱱᱟᱜᱼᱟ᱾ ᱪᱮᱫᱟᱜ ᱥᱮ ᱵᱤᱱᱟ ᱠᱤᱥᱤ ᱵᱟᱡᱮᱴ, ᱢᱚᱛᱞᱚᱵ ᱟᱹᱰᱤ ᱠᱚᱢ ᱥᱚᱝᱥᱟᱫᱷᱚᱱ ᱟᱨ ᱠᱚᱢ ᱵᱟᱡᱮᱴ ᱨᱮ ᱟᱵᱚᱣᱟᱜ ᱥᱟᱱᱛᱷᱟᱞᱤ ᱯᱷᱤᱞᱢ ᱢᱤᱫᱴᱮᱱ ᱟᱹᱰᱤ ᱱᱟᱯᱟᱭ ᱯᱷᱤᱞᱢ ᱵᱮᱱᱟᱜ ᱠᱟᱱᱟ᱾ ᱡᱤᱥ ᱴᱟᱭᱤᱢ ᱨᱮ ᱟᱵᱚᱣᱟᱜ ᱥᱟᱱᱛᱷᱟᱞᱤ ᱤᱱᱰᱟᱥᱴᱨᱤ ᱨᱮ ᱢᱟᱨᱟᱝ ᱢᱟᱨᱟᱝ ᱯᱨᱚᱰᱭᱩᱥᱟᱨ ᱠᱚ ᱦᱤᱡᱩᱜᱼᱟ, ᱩᱱ ᱥᱚᱢᱚᱭ ᱟᱵᱚᱣᱟᱜ ᱯᱷᱤᱞᱢ ᱯᱩᱨᱟᱹ ᱟᱵᱚᱣᱟᱜ ᱵᱷᱟᱨᱚᱛ ᱫᱚ ᱵᱟᱝ, ᱯᱩᱨᱟᱹ ᱣᱟᱨᱞᱰ ᱞᱮᱵᱮᱞ ᱨᱮ ᱪᱟᱞᱟᱜᱼᱟ ᱜᱟᱛᱮ ᱠᱚ᱾ ᱛᱚ ᱜᱟᱛᱮ ᱠᱚ, ᱛᱮᱭᱟᱨᱚᱜ ᱛᱟᱵᱚᱱ ᱯᱮ ᱟᱨ ᱢᱤᱫᱴᱮᱡ ᱥᱟᱱᱛᱷᱟᱞᱤ ᱤᱱᱰᱟᱥᱴᱨᱤ ᱨᱮᱱᱟᱜ ᱱᱟᱭᱟ ᱠᱟᱦᱟᱱᱤ ᱧᱮᱞ ᱞᱟᱹᱜᱤᱫ ᱛᱮ᱾ ᱜᱟᱛᱮ ᱠᱚ, ᱱᱚᱣᱟ ᱯᱷᱤᱞᱢ ᱫᱚ ᱟᱹᱰᱤ ᱜᱮ ᱡᱚᱵᱚᱨᱡᱚᱥᱛ ᱯᱷᱤᱞᱢ ᱛᱟᱦᱮᱱᱟ ᱦᱟᱸᱜ᱾ ᱱᱚᱣᱟ ᱯᱷᱤᱞᱢ ᱨᱮᱱᱟᱜ ᱡᱟᱦᱟᱸ ᱠᱟᱦᱟᱱᱤ ᱨᱮᱱᱟᱜ ᱞᱮᱵᱮᱞ ᱢᱮᱱᱟᱜᱼᱟ, ᱟᱹᱰᱤ ᱜᱮ ᱰᱤᱯᱷᱟᱨᱮᱱᱴ ᱛᱟᱦᱮᱱᱟ ᱦᱟᱸᱜ᱾ ᱜᱟᱛᱮ ᱠᱚ, ᱱᱚᱣᱟ ᱯᱷᱤᱞᱢ ᱨᱮᱱᱟᱜ ᱥᱟᱱᱟᱢ ᱠᱷᱚᱱ ᱠᱷᱟᱥ ᱵᱟᱛ ᱫᱚ ᱱᱚᱣᱟ ᱠᱟᱱᱟ ᱠᱤ ᱱᱚᱣᱟ ᱯᱷᱤᱞᱢ ᱨᱮᱱᱟᱜ ᱡᱟᱦᱟᱸ ᱛᱤᱱᱟᱹᱜ ᱠᱟᱦᱟᱱᱤ ᱜᱮ ᱡᱩᱲᱟ ᱦᱩᱣᱟ ᱢᱮᱱᱟᱜᱼᱟ, ᱟᱵᱚᱣᱟᱜ ᱥᱚᱢᱟᱡᱽ ᱠᱷᱚᱱ, ᱟᱵᱚᱣᱟᱜ ᱟᱛᱳ ᱫᱤᱥᱚᱢ ᱠᱷᱚᱱ ᱡᱩᱲᱟ ᱦᱩᱣᱟ ᱢᱮᱱᱟᱜᱼᱟ᱾ ᱱᱚᱣᱟ ᱯᱷᱤᱞᱢ ᱧᱮᱞ ᱠᱟᱛᱮ ᱟᱵᱚ ᱢᱤᱫᱴᱮᱱ ᱱᱟᱭᱟ ᱯᱷᱤᱞᱤᱝ ᱦᱮᱡ ᱫᱟᱲᱮᱭᱟᱵᱚᱱᱟ, ᱟᱨ ᱚᱱᱟ ᱫᱚ ᱟᱵᱚᱣᱟᱜ ᱥᱚᱢᱟᱡᱽ ᱠᱮ ᱯᱨᱚᱛᱤ, ᱟᱵᱚᱣᱟᱜ ᱥᱚᱢᱟᱡᱽ, ᱟᱵᱚᱣᱟᱜ ᱥᱚᱝᱥᱠᱨᱤᱛᱤ ᱠᱮ ᱯᱨᱚᱛᱤ᱾ ᱜᱟᱛᱮ ᱠᱚ, ᱱᱚᱣᱟ ᱡᱟᱦᱟᱸ ᱯᱷᱤᱞᱢ ᱦᱤᱡᱩᱜ ᱠᱟᱱᱟ, ᱱᱚᱣᱟ ᱯᱷᱤᱞᱢ ᱨᱮᱫᱚ ᱟᱵᱚᱣᱟᱜ ᱟᱯᱱᱟᱨᱟᱜ ᱠᱟᱦᱟᱱᱤ ᱢᱮᱱᱟᱜᱼᱟ, ᱟᱨ ᱱᱚᱣᱟ ᱨᱮᱱ ᱡᱟᱦᱟᱸ ᱛᱤᱱᱟᱹᱜ ᱜᱮ ᱰᱟᱭᱨᱮᱠᱴᱚᱨ ᱟᱨ ᱯᱨᱚᱰᱭᱩᱥᱟᱨ ᱢᱮᱱᱟᱜ ᱠᱚᱣᱟ, ᱠᱳᱥᱤᱥ ᱠᱟᱜᱼᱟ ᱠᱚ ᱠᱤ ᱢᱤᱫᱴᱮᱱ ᱦᱟᱨᱴ ᱴᱟᱪᱤᱝ ᱥᱴᱳᱨᱤ ᱵᱮᱱᱟᱜ ᱢᱟ, ᱚᱱᱟ ᱦᱚᱸ ᱟᱵᱚᱣᱟᱜ ᱟᱯᱱᱟᱨ ᱥᱟᱱᱛᱷᱟᱞ ᱥᱚᱢᱟᱡᱽ ᱠᱷᱚᱱ ᱤᱫᱤ ᱠᱟᱛᱮ᱾ ᱜᱟᱛᱮ ᱠᱚ, ᱛᱤᱦᱤᱧ ᱟᱵᱚᱣᱟᱜ ᱥᱟᱱᱛᱷᱟᱞᱤ ᱤᱱᱰᱟᱥᱴᱨᱤ ᱡᱤᱨᱳ ᱞᱮᱵᱮᱞ ᱠᱷᱚᱱ ᱵᱚᱱ ᱢᱮᱱ ᱫᱟᱲᱮᱭᱟᱜᱼᱟ, ᱠᱟᱯᱷᱤ ᱟᱜᱮ ᱵᱟᱲᱦᱟᱣ ᱠᱟᱱᱟ᱾ ᱛᱤᱦᱤᱧ ᱥᱤᱨᱤᱯ ᱟᱵᱚ ᱥᱟᱱᱛᱷᱟᱞ ᱟᱹᱫᱤᱵᱟᱹᱥᱤᱭᱟᱜ ᱥᱟᱯᱳᱨᱴ ᱪᱟᱹᱦᱤᱜ ᱠᱟᱱᱟ᱾ ᱟᱜᱟᱨ ᱛᱤᱦᱤᱧ ᱥᱟᱱᱛᱷᱟᱞᱤ ᱚᱰᱤᱭᱮᱱᱥ ᱟᱵᱚ ᱥᱟᱱᱛᱷᱟᱞᱤ ᱯᱷᱤᱞᱢ ᱵᱚᱱ ᱧᱮᱞᱟ, ᱟᱵᱚᱣᱟᱜ ᱯᱷᱤᱞᱢ ᱟᱵᱚ ᱜᱮᱵᱚᱱ ᱥᱟᱯᱳᱨᱴᱟᱜᱼᱟ, ᱛᱚ ᱦᱤᱡᱩᱜ ᱠᱟᱱ ᱠᱟᱱ ᱴᱟᱭᱤᱢ ᱨᱮ ᱟᱵᱚᱣᱟᱜ ᱥᱟᱱᱛᱷᱟᱞᱤ ᱯᱷᱤᱞᱢ ᱟᱹᱰᱤ ᱢᱟᱨᱟᱝ ᱩᱸᱪᱟᱭ ᱨᱮ ᱪᱟᱞᱟᱣ ᱫᱟᱲᱮᱭᱟᱜᱼᱟ᱾ ᱚᱱᱟ ᱫᱚ ᱥᱤᱨᱯ ᱚᱨ ᱥᱤᱨᱯ ᱟᱵᱚᱣᱟᱜ ᱛᱤ ᱨᱮ ᱢᱮᱱᱟᱜᱼᱟ ᱠᱤ ᱟᱵᱚ ᱱᱚᱣᱟ ᱯᱷᱤᱞᱢ ᱨᱮᱱᱟᱜ ᱡᱟᱦᱟᱸ ᱞᱮᱵᱮᱞ ᱢᱮᱱᱟᱜᱼᱟ, ᱟᱵᱚ ᱪᱮᱫ ᱞᱮᱠᱟ ᱛᱮᱵᱚᱱ ᱵᱟᱲᱦᱟᱣ ᱫᱟᱲᱮᱭᱟᱜᱼᱟ᱾ ᱜᱟᱛᱮ ᱠᱚ, ᱛᱤᱦᱤᱧ ᱟᱯᱮ ᱯᱮ ᱵᱟᱲᱟᱭ ᱜᱮᱭᱟ, ᱥᱟᱱᱛᱷᱟᱞᱤ ᱤᱱᱰᱟᱥᱴᱨᱤ ᱥᱟᱶ ᱛᱮᱜᱮ ᱟᱭᱢᱟ ᱜᱟᱱ ᱤᱱᱰᱟᱥᱴᱨᱤ ᱦᱚᱸ ᱥᱩᱨᱩᱣᱟᱛ ᱞᱮᱱᱟ, ᱞᱮᱠᱤᱱ ᱚᱱᱟ ᱛᱤᱦᱤᱧ ᱡᱤᱨᱳ ᱞᱮᱵᱮᱞ ᱠᱷᱚᱱ ᱯᱩᱨᱟᱹ ᱦᱟᱭ ᱞᱮᱵᱮᱞ ᱦᱟᱹᱵᱤᱡ ᱪᱟᱞᱟᱣ ᱮᱱᱟ, ᱪᱮᱫᱟᱜ ᱥᱮ ᱚᱱᱟ ᱨᱮᱱᱟᱜ ᱥᱟᱯᱳᱨᱴ ᱟᱹᱰᱤ ᱡᱚᱵᱚᱨᱡᱚᱥᱛ ᱠᱚ ᱧᱟᱢ ᱠᱟᱜᱼᱟ᱾ ᱜᱟᱛᱮ ᱠᱚ, ᱛᱤᱦᱤᱧ ᱟᱵᱚᱣᱟᱜ ᱡᱟᱦᱟᱸ ᱛᱤᱱᱟᱹᱜ ᱜᱮ ᱟᱵᱚ ᱠᱩᱪ ᱦᱚᱲ ᱢᱮᱱᱟᱜ ᱵᱚᱱᱟ, ᱥᱟᱱᱛᱷᱟᱞᱤ ᱨᱚᱲ ᱵᱟᱵᱚᱱ ᱵᱟᱲᱟᱭᱟ, ᱠᱩᱪ ᱦᱚᱲ ᱢᱮᱱᱟᱜ ᱵᱚᱱᱟ ᱥᱟᱱᱛᱷᱟᱞ ᱥᱚᱝᱥᱠᱨᱤᱛᱤ ᱵᱟᱵᱚᱱ ᱵᱟᱲᱟᱭᱟ, ᱞᱮᱠᱤᱱ ᱡᱟᱦᱟᱸ ᱛᱤᱱᱟᱹᱜ ᱵᱟᱵᱚᱱ ᱵᱟᱲᱟᱭ ᱨᱮᱦᱚᱸ ᱵᱟᱲᱟᱭ ᱨᱮᱱᱟᱜ ᱵᱚᱱ ᱠᱳᱥᱤᱥᱟ᱾ ᱜᱟᱛᱮ ᱠᱚ, ᱛᱤᱦᱤᱧ ᱟᱵᱚᱣᱟᱜ ᱡᱟᱦᱟᱸ ᱥᱟᱱᱛᱷᱟᱞᱤ ᱵᱷᱟᱥᱟ ᱨᱮᱱᱟᱜ ᱡᱟᱦᱟᱸ ᱞᱤᱯᱤ ᱢᱮᱱᱟᱜ ᱛᱟᱵᱚᱱᱟ, ᱚᱞᱪᱤᱠᱤ, ᱚᱱᱟ ᱤᱱᱟᱹᱜ ᱡᱟᱹᱥᱛᱤ ᱟᱜᱮ ᱵᱟᱲᱦᱟᱣ ᱪᱩᱠᱟᱹᱣ ᱠᱟᱱᱟ ᱠᱤ ᱚᱞᱪᱤᱠᱤ ᱞᱤᱯᱤ ᱛᱮ ᱟᱵᱚ ᱵᱷᱟᱨᱚᱛ ᱨᱮᱱᱟᱜ ᱥᱚᱝᱵᱤᱫᱷᱟᱱ ᱚᱞ ᱪᱩᱠᱟᱹᱣ ᱠᱟᱱᱟ, ᱟᱵᱚ ᱵᱚᱱ ᱵᱩᱡᱷᱟᱹᱣ ᱫᱟᱲᱮᱭᱟᱜᱼᱟ᱾ ᱛᱚ ᱟᱵᱚᱣᱟᱜ ᱡᱟᱦᱟᱸ ᱚᱞᱪᱤᱠᱤ ᱞᱤᱯᱤ ᱥᱮ ᱟᱵᱚᱣᱟᱜ ᱵᱷᱟᱥᱟ ᱟᱨ ᱟᱵᱚᱣᱟᱜ ᱡᱟᱦᱟᱸ ᱠᱟᱞᱪᱟᱨ ᱢᱮᱱᱟᱜᱼᱟ, ᱚᱱᱟ ᱨᱮᱱᱟᱜ ᱞᱮᱵᱮᱞ ᱪᱮᱫ ᱢᱮᱱᱟᱜᱼᱟ, ᱟᱵᱚ ᱵᱚᱱ ᱵᱩᱡᱷᱟᱹᱣ ᱫᱟᱲᱮᱭᱟᱜ ᱜᱮᱭᱟ᱾ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱤᱫᱴᱮᱡ ᱥᱮᱯᱷᱟᱞᱤ ᱦᱮᱢᱵᱨᱚᱢᱟᱜ ᱟᱯᱠᱟᱢᱤᱝ ᱥᱟᱱᱛᱟᱞᱤ ᱯᱷᱤᱞᱢ ᱠᱮ ᱵᱟᱨᱮ ᱛᱮ᱾ ᱜᱟᱛᱮ ᱠᱚ, ᱱᱚᱣᱟ ᱯᱷᱤᱞᱢ ᱫᱚ ᱟᱵᱚ ᱵᱚᱦᱩᱛ ᱡᱚᱞᱫᱤ ᱚᱱᱠᱟᱱᱟᱜ ᱡᱟᱭᱜᱟ ᱨᱮᱵᱚᱱ ᱧᱮᱞ ᱧᱟᱢᱟ, ᱡᱟᱦᱟᱸ ᱨᱮᱫᱚ ᱡᱮᱭᱥᱮ ᱫᱩᱢᱠᱟ, ᱡᱟᱢᱛᱟᱲᱟ, ᱭᱟ ᱛᱚ ᱵᱟᱨᱦᱟᱨᱣᱟ, ᱟᱭᱢᱟ ᱠᱚ ᱡᱟᱭᱜᱟ ᱨᱮ ᱱᱚᱣᱟ ᱯᱷᱤᱞᱢ ᱫᱚ ᱟᱵᱚ ᱥᱤᱱᱮᱢᱟ ᱦᱚᱞ ᱨᱮ ᱵᱚᱱ ᱧᱮᱞ ᱧᱟᱢᱟ᱾ ᱠᱩᱪ ᱫᱤᱱ ᱵᱟᱫ ᱜᱟᱛᱮ ᱠᱚ, ᱱᱚᱣᱟ ᱯᱷᱤᱞᱢ ᱫᱚ ᱡᱟᱦᱟᱸ ᱦᱩᱭᱩᱜ ᱠᱟᱱᱟ, ᱱᱚᱣᱟ ᱯᱷᱤᱞᱢ ᱫᱚ ᱟᱵᱚ ᱵᱚᱱ ᱧᱮᱞ ᱧᱟᱢᱟ, ᱟᱨ ᱚᱱᱟ ᱦᱩᱭᱩᱜ ᱠᱟᱱᱟ ᱤᱭᱩᱴᱤᱭᱩᱵ ᱞᱮᱠᱟᱱᱟᱜ ᱯᱞᱮᱴᱯᱷᱚᱨᱢ ᱭᱟ ᱟᱭᱢᱟ ᱜᱟᱱ ᱟᱫᱟᱨ OTT platform ᱨᱮ ᱱᱚᱣᱟ ᱥᱟᱱᱛᱟᱞᱤ ᱯᱷᱤᱞᱢ ᱫᱚ ᱵᱚᱱ ᱧᱮᱞ ᱧᱟᱢ ᱫᱟᱲᱮᱭᱟᱜᱼᱟ᱾ ᱥᱳ ᱜᱟᱛᱮ ᱠᱚ, ᱛᱤᱦᱤᱧᱟᱜ ᱱᱚᱣᱟ ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱡᱚᱛᱚ ᱯᱮ ᱥᱟᱱᱛᱟᱞ ᱠᱟᱱ ᱜᱮᱭᱟ᱾ ᱟᱜᱟᱨ ᱥᱟᱹᱨᱤ ᱥᱟᱱᱛᱟᱞ ᱠᱟᱱᱟ ᱯᱮ, ᱛᱚ ᱠᱚᱢᱮᱱᱴ ᱥᱮᱠᱥᱚᱱ ᱨᱮ ᱡᱚᱭ ᱡᱚᱦᱟᱨ, ᱡᱚᱭ ᱟᱹᱫᱤᱵᱟᱹᱥᱤ ᱡᱟᱹᱨᱩᱲ ᱯᱮ ᱚᱞ ᱛᱟᱵᱚᱱᱟ᱾ ᱟᱨ ᱱᱚᱣᱟ ᱯᱷᱤᱞᱢ ᱟᱯᱮ ᱛᱤᱱᱟᱹᱜ ᱡᱟᱹᱥᱛᱤ ᱧᱮᱞ ᱞᱟᱹᱜᱤᱫ ᱤᱱᱴᱟᱨᱮᱥᱴᱮᱰ ᱢᱮᱱᱟᱜ ᱯᱮᱭᱟ, ᱱᱚᱣᱟ ᱦᱚᱸ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱜᱟᱛᱮ ᱠᱚ, ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱚᱞ ᱛᱟᱵᱚᱱᱟ ᱯᱮ ᱠᱚᱢᱮᱱᱴ ᱥᱮᱠᱥᱚᱱ ᱨᱮ᱾ ᱠᱩᱥᱤᱭᱟᱜ ᱯᱮ ᱨᱮᱦᱚᱸ ᱞᱟᱭᱤᱠ ᱯᱮ, ᱟᱨ ᱵᱟᱯᱮ ᱠᱩᱥᱤ ᱠᱟᱜ ᱨᱮᱦᱚᱸ ᱞᱟᱭᱤᱠ ᱯᱮ᱾ ᱟᱨ ᱟᱜᱟᱨ ᱱᱚᱣᱟ ᱵᱷᱤᱰᱤᱭᱳ ᱡᱟᱹᱥᱛᱤ ᱜᱮ ᱵᱟᱯᱮ ᱠᱩᱥᱤᱭᱟᱫᱟ, ᱛᱚ ᱪᱮᱱᱮᱞ ᱥᱟᱵᱥᱠᱨᱟᱭᱤᱵ ᱠᱟᱛᱮ ᱡᱟᱹᱨᱩᱲ ᱯᱮ ᱪᱟᱞᱟᱜ ᱛᱟᱵᱚᱱᱟ᱾ ᱧᱟᱯᱟᱢ ᱠᱟᱱᱟ ᱵᱚᱱ ᱟᱨ ᱢᱤᱫᱴᱮᱱ ᱵᱷᱤᱰᱤᱭᱳ ᱨᱮ᱾ ᱡᱚᱦᱟᱨ᱾